ᱛᱚ ᱵᱚᱭᱦᱟ ᱠᱚ, ᱱᱚᱣᱟ ᱥᱳᱥᱟᱞ ᱢᱤᱰᱤᱭᱟ ᱨᱮ ᱢᱤᱫᱴᱮᱡ ᱵᱷᱤᱰᱤᱭᱳ ᱵᱷᱟᱭᱨᱟᱞ ᱠᱟᱱᱟ, ᱡᱟᱦᱟᱸ ᱫᱚ ᱢᱟᱨᱤᱭᱟᱢ ᱦᱮᱢᱵᱨᱚᱢ ᱢᱟᱛᱟᱞ, ᱢᱟᱨᱤᱭᱟᱢ ᱦᱮᱢᱵᱨᱚᱢ ᱢᱟᱛᱞᱤ, ᱟᱭᱢᱟ ᱞᱮᱠᱟᱱᱟᱜ, ᱥᱮ ᱢᱟᱨᱤᱭᱟᱢ ᱦᱮᱢᱵᱨᱚᱢ ᱨᱳᱥᱴᱤᱝ, ᱦᱤᱨᱳᱭᱤᱱ ᱨᱳᱥᱴᱤᱝ, ᱱᱚᱝᱠᱟ ᱠᱚ ᱨᱳᱥᱴᱤᱝ ᱫᱤ ᱠᱟᱱᱟ ᱢᱟᱨᱤᱭᱟᱢ ᱦᱮᱢᱵᱨᱚᱢ᱾ ᱟᱨ ᱯᱩᱨᱟᱹ ᱠᱚ ᱮᱜᱮᱨ ᱫᱤ ᱠᱟᱱᱟ ᱥᱳᱥᱟᱞ ᱢᱤᱰᱤᱭᱟ ᱨᱮ, ᱟᱢ ᱦᱟᱺᱰᱤᱢ ᱧᱩ ᱠᱮᱫᱟ, ᱟᱢ ᱥᱤᱜᱨᱮᱴ ᱮᱢ ᱧᱩ ᱠᱮᱫᱟ, ᱟᱢ ᱵᱤᱭᱟᱨ ᱮᱢ ᱧᱩ ᱠᱮᱫᱟ, ᱱᱚᱝᱠᱟ ᱠᱚ ᱮᱜᱮᱨ ᱫᱤ ᱠᱟᱱᱟ᱾ ᱛᱚ ᱢᱮᱱᱠᱷᱟᱱ ᱱᱚᱣᱟ ᱛᱟᱞᱟᱨᱮ ᱵᱩᱡᱷᱟᱹᱣ ᱦᱩᱭᱩᱜᱼᱟ, ᱡᱟᱦᱟᱸ ᱫᱚ ᱩᱱᱤ ᱧᱩ ᱠᱟᱫᱟ ᱥᱮ ᱵᱟᱠᱚ ᱧᱩ ᱠᱟᱫᱟ, ᱥᱮ ᱱᱚᱣᱟ ᱟᱹᱣᱲᱤ ᱜᱮ ᱡᱟᱦᱟᱸᱭᱟᱜ ᱱᱚᱠᱚᱞ ᱠᱟᱛᱮ ᱱᱚᱝᱠᱟ ᱠᱚ ᱜᱟᱞᱢᱟᱨᱟᱜ ᱠᱟᱱᱟ᱾ ᱢᱮᱱᱠᱷᱟᱱ ᱟᱵᱚ ᱵᱚᱱ ᱧᱮᱞ ᱠᱟᱜ ᱚᱱᱟ ᱠᱟᱹᱴᱤᱡ ᱢᱟᱪᱷᱟ ᱦᱤᱱᱴᱥ᱾ ᱛᱚ ᱩᱱᱤ ᱡᱟᱦᱟᱸᱭ ᱦᱤᱨᱳᱭᱤᱱ ᱠᱟᱱ, ᱩᱱᱤ ᱴᱷᱮᱡ ᱪᱟᱞᱟᱣ ᱠᱟᱛᱮ ᱟᱯᱮ ᱢᱤᱫᱴᱮᱡ ᱤᱱᱴᱟᱨᱵᱷᱤᱭᱩ ᱦᱟᱛᱟᱣ ᱛᱟᱵᱚᱱ ᱯᱮ, ᱛᱚᱵᱮ ᱟᱱᱟᱜ ᱜᱮ ᱱᱩᱭ ᱥᱟᱹᱵᱩᱛ ᱫᱚ ᱩᱰᱩᱠᱚᱜᱼᱟ᱾ ᱟᱨ ᱵᱟᱠᱷᱟᱡ ᱯᱮ ᱢᱮᱱᱫᱟ ᱱᱚᱣᱟ ᱥᱟᱱᱛᱟᱞᱤ ᱤᱱᱰᱟᱥᱴᱨᱤ ᱠᱷᱚᱡ ᱫᱚ ᱱᱩᱭ ᱢᱟᱨᱤᱭᱟᱢ ᱦᱮᱢᱵᱨᱚᱢ ᱫᱚᱵᱚᱱ ᱩᱰᱩᱠ ᱟᱛᱟᱭᱟ, ᱮᱠᱥᱟᱭᱤᱴ ᱮᱭᱟ, ᱱᱚᱝᱠᱟ ᱯᱮ ᱢᱮᱱᱫᱟ᱾ ᱢᱮᱱᱠᱷᱟᱱ ᱟᱯᱮ ᱥᱳᱥᱟᱞ ᱢᱤᱰᱤᱭᱟ ᱨᱮ, ᱢᱮᱱᱠᱷᱟᱱ ᱱᱩᱭ ᱢᱟᱨᱤᱭᱟᱢ ᱦᱮᱢᱵᱨᱚᱢ ᱡᱩᱫᱤ ᱟᱯᱮ ᱤᱱᱴᱟᱨᱵᱷᱤᱭᱩ ᱦᱟᱛᱟᱣ ᱛᱟᱭ ᱯᱮ ᱟᱨ ᱩᱱᱤ ᱠᱩᱞᱤᱭᱮ ᱯᱮ, ᱥᱟᱹᱨᱤᱜᱮ ᱟᱯᱮ ᱯᱩᱨᱟᱹ ᱪᱮᱫ ᱯᱮ ᱜᱟᱞᱢᱟᱨᱟᱜ ᱠᱟᱱ ᱛᱟᱦᱮᱸᱫ? ᱦᱟᱺᱰᱤ ᱯᱮ ᱧᱩᱭᱮᱫ ᱠᱟᱱ ᱛᱟᱦᱮᱸᱫ ᱥᱮ ᱥᱤᱜᱨᱮᱴ ᱯᱮ ᱧᱩᱭᱮᱫ ᱠᱟᱱ ᱛᱟᱦᱮᱸᱫ ᱥᱮ ᱵᱤᱭᱟᱨ ᱯᱮ ᱧᱩᱭᱮᱫ ᱠᱟᱱ ᱛᱟᱦᱮᱸᱫ? ᱛᱚ ᱵᱚᱭᱦᱟ ᱠᱚ, ᱥᱟᱱᱟᱢ ᱠᱚᱜᱮ ᱡᱚᱦᱟᱨ ᱜᱮ᱾ ᱤᱧ ᱜᱮ ᱦᱚᱯᱱᱟ ᱥᱚᱨᱮᱱ ᱟᱨ ᱟᱯᱮ ᱯᱮ ᱧᱮᱞ ᱠᱟᱱ ᱟᱵᱚᱣᱟᱜ HM Soren YouTube channel. ᱛᱚᱵᱮ ᱵᱚᱭᱦᱟ ᱠᱚ, ᱡᱟᱦᱟᱸ ᱢᱟᱨᱤᱭᱟᱢ ᱦᱮᱢᱵᱨᱚᱢ ᱞᱟᱠᱟ ᱞᱟᱠᱟᱜ ᱠᱟᱱ ᱛᱟᱦᱮᱸᱱᱟ ᱟᱨ ᱥᱮ ᱠᱚ ᱦᱟᱺᱰᱤ ᱠᱚ ᱧᱩᱭᱮᱫ ᱠᱟᱱ ᱛᱟᱦᱮᱸᱱᱟ, ᱱᱚᱣᱟ ᱵᱟᱨᱮ ᱛᱮᱵᱚᱱ ᱜᱟᱞᱢᱟᱨᱟᱜᱼᱟ᱾ ᱫᱮᱞᱟ ᱛᱚᱵᱮ ᱵᱮᱜᱚᱨ ᱵᱤᱞᱚᱢ ᱛᱮ ᱵᱷᱤᱰᱤᱭᱳ ᱵᱚᱱ ᱥᱴᱟᱨᱴ ᱠᱟᱜ ᱜᱮ᱾ ᱛᱚ ᱵᱚᱭᱦᱟ ᱠᱚ, ᱱᱚᱣᱟ ᱥᱠᱨᱤᱱ ᱨᱮᱯᱮ ᱧᱮᱞᱮᱫ ᱠᱟᱱ ᱡᱟᱦᱟᱸ ᱫᱚ ᱢᱟᱨᱤᱭᱟᱢ ᱦᱮᱢᱵᱨᱚᱢ, ᱩᱨᱢᱤᱞᱟ ᱟᱨ ᱱᱩᱠᱩ ᱢᱚᱛᱞᱚᱵ ᱢᱤᱫᱴᱮᱡ ᱥᱤᱜᱨᱮᱴ ᱟᱨ ᱵᱤᱭᱟᱨ ᱥᱮ ᱠᱟᱯ ᱠᱚ ᱥᱟᱵ ᱠᱟᱛᱮ ᱱᱩᱠᱩ ᱟᱹᱣᱲᱤ ᱜᱮᱠᱚ ᱵᱟᱠᱛᱟᱱᱚᱜ ᱠᱟᱱᱟ᱾ ᱢᱮᱱᱠᱷᱟᱱ ᱱᱚᱣᱟ ᱵᱟᱠᱛᱟᱱ ᱫᱚ ᱚᱠᱟ ᱠᱷᱚᱡ ᱪᱮᱫ ᱞᱮᱠᱟ ᱦᱩᱭᱱᱟ, ᱱᱚᱣᱟ ᱫᱚ ᱯᱟᱥᱮᱡ ᱱᱩᱠᱩᱣᱟᱜ ᱦᱚᱸ ᱱᱚᱝᱠᱟ ᱞᱮᱠᱟ ᱠᱟᱱᱟ ᱡᱮ ᱵᱟᱝᱢᱟ ᱢᱤᱫᱴᱮᱡ ᱠᱚᱲᱟᱣᱟᱜ ᱱᱚᱠᱚᱞ ᱫᱟᱠᱚ, ᱚᱠᱚᱭᱴᱟᱜ ᱪᱚ ᱦᱟᱺᱰᱤ ᱧᱩᱭᱟ ᱩᱱᱠᱩ ᱛᱟᱞᱟᱨᱮ, ᱟᱨ ᱱᱚᱝᱠᱟ ᱠᱚ ᱜᱟᱞᱢᱟᱨᱟᱜᱼᱟ ᱥᱮ ᱱᱚᱝᱠᱟ ᱠᱚ ᱥᱮ ᱤᱝᱞᱤᱥ ᱞᱮᱠᱟ ᱠᱚ ᱜᱟᱞᱢᱟᱨᱟᱜᱼᱟ, ᱛᱚ ᱚᱱᱟ ᱜᱮᱠᱚ ᱱᱚᱠᱚᱞ ᱠᱟᱫᱟ᱾ ᱢᱮᱱᱠᱷᱟᱱ ᱡᱟᱜᱮ ᱦᱟᱺᱰᱤ ᱫᱚᱠᱚ ᱥᱮ ᱵᱤᱭᱟᱨ ᱥᱮ ᱥᱤᱜᱨᱮᱴ ᱫᱚᱠᱚ ᱧᱩ ᱟᱠᱟᱫ ᱜᱮᱭᱟ᱾ ᱛᱚ ᱱᱚᱜᱼᱚ ᱱᱚᱣᱟ ᱜᱮ ᱱᱩᱠᱩ ᱫᱚ ᱯᱟᱥᱮᱡ ᱱᱚᱝᱠᱟ ᱦᱩᱭᱱᱟ᱾ ᱟᱨ ᱠᱚ ᱠᱮᱢᱮᱨᱟ ᱠᱮᱫᱟ, ᱟᱫᱷᱟ ᱠᱚ ᱠᱮᱢᱮᱨᱟ ᱠᱟᱫᱟ, ᱯᱩᱨᱟᱹ ᱵᱷᱤᱰᱤᱭᱳ ᱫᱚ ᱵᱟᱝ ᱵᱚᱱ ᱧᱮᱞ ᱠᱟᱫᱟ᱾ ᱟᱨ ᱦᱮᱸ, ᱱᱚᱣᱟ ᱠᱷᱟᱹᱛᱤᱨ ᱛᱮ ᱱᱩᱭ ᱢᱟᱨᱤᱭᱟᱢ ᱦᱮᱢᱵᱨᱚᱢᱟᱜ ᱜᱮ ᱫᱚᱥ ᱦᱩᱭᱩᱜ ᱠᱟᱱᱟ᱾ ᱪᱮᱫᱟᱜ ᱥᱮ ᱱᱩᱭ ᱞᱟᱠᱟ ᱞᱟᱠᱟᱜ ᱠᱟᱱᱟ ᱟᱨ ᱥᱮ ᱟᱹᱣᱲᱤ ᱯᱟᱹᱛᱷᱟᱹᱣᱲᱤ ᱨᱚᱲ ᱮᱫᱟ᱾ ᱟᱯᱮ ᱵᱩᱡᱷᱟᱹᱣ ᱯᱮ, ᱢᱤᱫᱴᱮᱡ ᱠᱟᱛᱮ ᱵᱩᱡᱷᱟᱹᱣ ᱯᱮ, ᱛᱚᱵᱮ ᱮᱱᱟ ᱯᱮ ᱵᱩᱡᱷᱟᱹᱣᱟ ᱵᱚᱞᱮ ᱱᱩᱭ ᱚᱠᱚᱭᱟᱜ ᱱᱚᱠᱚᱞ ᱫᱟᱭ᱾ ᱟᱨ ᱧᱩ ᱠᱟᱜ ᱠᱚ, ᱚᱱᱟ ᱟᱪᱪᱷᱟ ᱠᱚ ᱜᱟᱹᱞᱛᱤ ᱠᱮᱫᱟ, ᱢᱮᱱᱠᱷᱟᱱ ᱟᱯᱮ ᱥᱳᱥᱟᱞ ᱢᱤᱰᱤᱭᱟ ᱟᱫᱷᱟᱨ ᱛᱮ ᱱᱩᱭ ᱵᱟᱹᱲᱤᱡ ᱵᱟᱹᱲᱤᱡ ᱨᱳᱥᱴᱤᱝ ᱠᱟᱛᱮ ᱟᱯᱮ ᱪᱮᱫ ᱯᱷᱟᱭᱫᱟ ᱯᱮ ᱧᱟᱢ ᱮᱫᱟ? ᱱᱩᱭ ᱥᱩᱫᱷᱟᱹᱨᱚᱜ ᱟᱭ? ᱡᱟᱦᱟᱸᱭ ᱫᱚ ᱚᱱᱮ ᱠᱚ ᱢᱮᱱ ᱞᱮᱠᱟ, ᱡᱟᱦᱟᱸᱭ ᱥᱩᱫᱷᱟᱹᱨᱚᱜ ᱠᱷᱟᱡ ᱫᱚ ᱩᱱᱤ ᱫᱚ ᱢᱤᱫ ᱠᱟᱛᱷᱟ ᱛᱮᱜᱮ ᱥᱩᱫᱷᱟᱹᱨᱚᱜ ᱟᱭ, ᱟᱨ ᱵᱟᱠᱷᱟᱡ ᱡᱟᱦᱟᱸ ᱛᱤᱱᱟᱹᱜ ᱩᱱᱤᱢ ᱢᱮᱛᱟᱭ ᱨᱮᱦᱚᱸ, ᱡᱟᱦᱟᱸ ᱛᱤᱱᱟᱹᱜ ᱨᱳᱥᱴᱤᱝ ᱨᱮᱦᱚᱸ, ᱟᱢᱟᱜ ᱵᱷᱤᱭᱩᱥ ᱦᱩᱭᱩᱜᱼᱟ, ᱞᱟᱠᱷᱚ ᱠᱟᱨᱳᱲ ᱦᱩᱭᱩᱜᱼᱟ, ᱢᱮᱱᱠᱷᱟᱱ ᱩᱱᱤ ᱫᱚ ᱠᱟᱵᱷᱤ ᱵᱟᱭ ᱥᱩᱫᱷᱟᱹᱨᱚᱜᱼᱟ᱾ ᱛᱚ ᱟᱯᱮ ᱤᱱᱴᱟᱨᱵᱷᱤᱭᱩ ᱦᱟᱛᱟᱣ ᱛᱟᱭ ᱯᱮ, ᱛᱚᱵᱮ ᱟᱹᱱᱤᱡ ᱜᱮ ᱟᱯᱮ ᱯᱮ ᱵᱩᱡᱷᱟᱹᱣᱟ ᱱᱩᱭ᱾ ᱟᱨ ᱟᱫᱚᱢ ᱠᱚ ᱠᱚᱧ ᱟᱸᱡᱚᱢ ᱠᱟᱜ ᱠᱚᱣᱟ, ᱡᱟᱦᱟᱸ ᱫᱚ ᱥᱳᱥᱟᱞ ᱢᱤᱰᱤᱭᱟ ᱨᱮ, ᱱᱩᱭ ᱫᱚ ᱥᱟᱱᱛᱟᱞᱤ ᱤᱱᱰᱟᱥᱴᱨᱤ ᱠᱷᱚᱱ ᱫᱚᱵᱚᱱ ᱩᱰᱩᱠᱮᱭᱟ᱾ ᱟᱫᱚ ᱦᱳ, ᱩᱱᱤᱭᱟᱜ ᱴᱮᱞᱮᱱᱴ ᱠᱟᱱᱟ ᱟᱨ ᱩᱱᱤᱭᱟᱜ ᱥᱚᱵᱷᱟᱣ ᱢᱮᱱᱟᱜ ᱠᱟᱜ ᱛᱟᱭᱟ, ᱛᱚ ᱩᱱᱤ ᱪᱤᱠᱟᱛᱮᱭ ᱩᱰᱩᱠᱚᱜᱼᱟ? ᱩᱱᱤᱢ ᱩᱰᱩᱠ ᱫᱟᱲᱮᱣᱟᱭᱟ? ᱟᱨ ᱟᱢ ᱵᱟᱢ ᱡᱩᱫᱤ, ᱚᱱᱮ ᱠᱚ ᱢᱮᱱ ᱞᱮᱠᱟ, ᱢᱮᱱ ᱫᱟᱢ ᱟᱢ ᱠᱟᱹᱴᱤᱡ ᱤᱭᱩᱴᱩᱵᱟᱨ, ᱢᱮᱱᱠᱷᱟᱱ ᱩᱱᱤ ᱫᱚᱠᱚ ᱟᱨᱦᱚᱸ ᱠᱚ ᱥᱟᱯᱳᱨᱴ ᱟᱭ ᱜᱮᱭᱟ᱾ ᱡᱩᱫᱤ ᱟᱡ ᱩᱱᱤ ᱢᱮᱱ ᱠᱷᱟᱡ, "ᱤᱧ ᱠᱚᱢ ᱯᱚᱭᱥᱟ ᱛᱮ ᱟᱢᱟᱜ ᱵᱷᱤᱰᱤᱭᱳ ᱨᱮᱧ ᱨᱳᱞᱟ", ᱛᱚᱵᱮ ᱟᱹᱱᱤᱡ ᱜᱮ ᱩᱱᱤ ᱦᱩᱭ ᱫᱟᱲᱮᱭᱟᱜᱼᱟ, ᱥᱤᱞᱮᱠᱴ ᱫᱟᱲᱮᱭᱟᱜᱼᱟ ᱚᱱᱟᱨᱮ᱾ ᱟᱢ ᱡᱟᱦᱟᱸ ᱛᱤᱱᱟᱹᱜ ᱜᱮ ᱵᱟᱢ ᱤᱭᱟᱹᱭᱟ, ᱱᱤᱭᱟᱹ ᱫᱩᱱᱤᱭᱟᱹ ᱨᱮ ᱚᱱᱮ ᱠᱚ ᱢᱮᱱ ᱞᱮᱠᱟ ᱦᱚᱲ ᱦᱟᱛᱟᱣ ᱞᱟᱹᱜᱤᱫ ᱫᱚ ᱵᱟᱠᱚ ᱠᱚᱢᱟ᱾ ᱟᱫᱚ ᱚᱱᱟ ᱛᱮᱜᱮᱧ ᱵᱚᱭᱦᱟᱧ ᱢᱮᱛᱟ ᱯᱮ ᱠᱟᱱᱟ, ᱢᱟᱹᱨᱤᱭᱟᱢ ᱦᱮᱢᱵᱨᱚᱢᱟᱜ ᱩᱱᱤ ᱤᱱᱴᱟᱨᱵᱷᱤᱭᱩ ᱦᱟᱛᱟᱣ ᱛᱟᱭ ᱯᱮ, ᱟᱨ ᱤᱱᱟᱹ ᱠᱟᱛᱮ ᱩᱱᱤ ᱵᱚᱱ ᱵᱩᱡᱷᱟᱹᱣᱮᱭᱟ᱾ ᱟᱨ ᱟᱢ ᱥᱮ ᱟᱨ ᱯᱮ ᱢᱮᱱᱫᱟ ᱠᱩᱲᱤ ᱦᱚᱲ ᱩᱱᱤ ᱦᱟᱺᱰᱤ ᱧᱩ ᱠᱮᱫᱟ, ᱥᱤᱜᱨᱮᱴ ᱧᱩ ᱠᱮᱫᱟ, ᱩᱱᱤ ᱫᱚ ᱢᱟᱨᱟᱝ ᱮ ᱜᱟᱹᱞᱛᱤ ᱟᱠᱟᱫᱟ, ᱢᱟᱨᱟᱝ᱾ ᱟᱨ ᱯᱮ ᱟᱸᱡᱚᱢ ᱠᱟᱜ ᱜᱮᱭᱟ ᱢᱤᱫᱴᱮᱡ ᱵᱟᱝᱜᱟᱞ ᱨᱮᱱ, ᱣᱮᱥᱴ ᱵᱮᱝᱜᱚᱞ ᱨᱮᱱ ᱢᱤᱫᱴᱮᱡ ᱠᱩᱲᱤ, ᱡᱟᱦᱟᱸ ᱫᱚ ᱥᱤᱜᱨᱮᱴ ᱮ ᱧᱩᱭᱮᱫ ᱠᱟᱱ ᱛᱟᱦᱮᱸᱜᱼᱟ, ᱯᱩᱨᱟᱹ ᱥᱤᱜᱨᱮᱴ ᱮ ᱧᱩᱭᱮᱫ ᱠᱟᱱ ᱛᱟᱦᱮᱸᱜᱼᱟ, ᱩᱞᱴᱟᱹᱣ ᱛᱮ, ᱥᱤᱫᱷᱟᱹ ᱛᱮ, ᱵᱟᱱᱟᱨ ᱱᱟᱠᱷᱟ ᱥᱮᱸᱜᱮᱞ ᱵᱷᱤᱛᱨᱤ ᱥᱮᱫ ᱢᱚᱪᱟ ᱠᱟᱛᱮ ᱧᱩᱭᱮᱫ ᱠᱟᱱ ᱛᱟᱦᱮᱸᱜᱼᱟ᱾ ᱟᱨ ᱡᱟᱦᱟᱸ ᱫᱚ ᱩᱱᱤ ᱧᱩᱭ ᱧᱩ ᱛᱮ ᱩᱱᱤ ᱵᱷᱟᱭᱨᱟᱞ ᱮᱱᱟᱭ᱾ ᱟᱨ ᱡᱟᱦᱟᱸ ᱫᱚ ᱪᱷᱟᱹᱯᱨᱤ ᱰᱟᱱᱥ ᱠᱚ ᱢᱮᱛᱟᱜ ᱠᱟᱱᱟ, ᱚᱱᱟ ᱪᱷᱟᱹᱯᱨᱤ ᱨᱮᱠᱚ ᱰᱟᱱᱥ ᱮᱫ ᱠᱟᱱ ᱛᱟᱦᱮᱸᱜᱼᱟ ᱟᱨ ᱩᱱᱤ ᱥᱤᱜᱨᱮᱴ ᱮ ᱧᱩᱭᱮᱫ ᱠᱟᱱ ᱛᱟᱦᱮᱸᱜᱼᱟ ᱟᱨ ᱵᱷᱟᱭᱨᱟᱞ ᱮᱱ, ᱩᱱᱤ ᱡᱟᱶᱟᱭ ᱩᱛᱟᱹᱨ ᱮᱱᱟᱭ᱾ ᱛᱚᱵᱮ ᱩᱱᱤ ᱫᱚ ᱵᱟᱯᱮ ᱨᱳᱥᱴᱤᱝ ᱫᱟᱲᱮᱭᱟᱫᱮ? ᱪᱮᱫ ᱠᱷᱟᱹᱴᱩᱣᱟᱹ? ᱩᱱᱤ ᱦᱚᱸ ᱢᱤᱫᱴᱮᱡ ᱟᱭᱳ ᱦᱚᱲ ᱡᱚᱱᱚᱢ ᱠᱟᱱ ᱜᱮᱭᱟᱭ, ᱟᱨ ᱱᱩᱭ ᱢᱟᱹᱨᱤᱭᱟᱢ ᱦᱚᱸ ᱟᱭᱳ ᱦᱚᱲ ᱡᱚᱱᱚᱢ ᱠᱟᱱ ᱜᱮᱭᱟᱭ᱾ ᱱᱩᱭ ᱢᱟᱹᱨᱤᱭᱟᱢ ᱫᱚ ᱪᱮᱫᱟᱜ ᱥᱮ ᱟᱯᱮ ᱯᱮ ᱡᱚᱞᱚᱱᱚᱜ ᱠᱟᱱᱟ, ᱡᱟᱦᱟᱸ ᱫᱚ ᱱᱩᱭ ᱢᱟᱹᱨᱤᱭᱟᱢ ᱪᱚᱴ ᱛᱮ ᱨᱟᱠᱟᱵ ᱠᱟᱱᱟ, ᱥᱮ ᱱᱩᱭ ᱢᱚᱡᱽ ᱦᱤᱨᱳᱭᱤᱱ, ᱴᱚᱯ ᱦᱤᱨᱳᱭᱤᱱ ᱦᱩᱭᱩᱜ ᱠᱟᱱᱟ, ᱟᱨ ᱢᱤᱫᱴᱮᱡ ᱠᱟᱹᱴᱤᱡ ᱢᱟᱪᱷᱟ ᱧᱚᱜ ᱜᱟᱹᱞᱛᱤ ᱯᱮ ᱧᱟᱢ ᱠᱮᱫ ᱛᱟᱭᱟ, ᱡᱟᱦᱟᱸ ᱫᱚ ᱩᱱᱠᱩ ᱵᱷᱤᱰᱤᱭᱳ ᱠᱚ ᱤᱭᱟᱹᱣ ᱟᱠᱟᱫ, ᱢᱮᱱᱠᱷᱟᱱ ᱩᱱᱠᱩ ᱜᱟᱹᱞᱛᱤ ᱚᱠᱟᱴᱟᱜ ᱠᱟᱫᱟ ᱠᱚ, ᱚᱱᱟ ᱨᱮᱱᱟᱜ ᱠᱚ ᱩᱱᱠᱩ ᱟᱹᱭᱠᱟᱹᱣ ᱠᱚ ᱦᱟᱛᱟᱣ ᱜᱮᱭᱟ᱾ ᱢᱮᱱᱠᱷᱟᱱ ᱱᱚᱝᱠᱟ ᱵᱟᱹᱲᱤᱡ ᱵᱟᱹᱲᱤᱡ ᱨᱳᱥᱴᱤᱝ ᱠᱟᱛᱮ ᱫᱚ ᱵᱟᱝ ᱦᱩᱭᱩᱜᱼᱟ᱾ ᱟᱨ ᱟᱵᱚ ᱥᱟᱱᱛᱟᱞ ᱥᱚᱢᱟᱡᱽ ᱜᱮ ᱥᱮ ᱟᱵᱚ ᱥᱟᱱᱛᱟᱞᱤ ᱤᱱᱰᱟᱥᱴᱨᱤ ᱜᱮ ᱵᱟᱹᱲᱤᱡᱚᱜᱼᱟ᱾ ᱟᱯᱮ ᱟᱨᱦᱚᱸ ᱯᱮ ᱧᱮᱞᱮ ᱠᱟᱱ ᱜᱮᱭᱟ, ᱡᱟᱦᱟᱸ ᱫᱚ ᱩᱱᱤ ᱢᱤᱫᱴᱮᱡ ᱪᱷᱟᱹᱯᱨᱤ ᱠᱩᱲᱤ, ᱩᱱᱤ ᱪᱷᱟᱹᱯᱨᱤ ᱠᱩᱲᱤ, ᱱᱩᱭ ᱪᱷᱟᱹᱯᱨᱤ ᱠᱩᱲᱤ ᱡᱟᱦᱟᱸ ᱫᱚ ᱮᱱᱮᱡ ᱠᱟᱱ ᱛᱟᱦᱮᱸᱜᱼᱟ ᱪᱷᱟᱹᱯᱨᱤ, ᱛᱚ ᱱᱩᱭ ᱪᱮᱫ ᱞᱮᱠᱟ ᱥᱳᱥᱟᱞ ᱢᱤᱰᱤᱭᱟ ᱨᱮ ᱩᱱᱤ ᱴᱚᱯ ᱨᱮ ᱦᱮᱡ ᱮᱱᱟ ᱟᱨ ᱩᱱᱤ ᱠᱚ ᱪᱮᱫ ᱞᱮᱠᱟ ᱠᱚ ᱥᱮᱞᱮᱠᱴ ᱮᱫᱮ ᱠᱟᱱᱟ? ᱩᱱᱤ ᱪᱷᱟᱹᱯᱨᱤ ᱠᱟᱱᱟᱭ ᱟᱨ ᱩᱱᱤ ᱠᱚ ᱤᱭᱟᱹᱭᱮᱫᱮ ᱠᱟᱱᱟ᱾ ᱩᱱᱤ ᱫᱚ ᱚᱱᱮ ᱠᱚ ᱢᱮᱱ ᱠᱷᱟᱱ ᱩᱱᱤ ᱫᱚ ᱴᱷᱤᱠ ᱜᱮᱭᱟᱭ, ᱩᱱᱤ ᱫᱚ ᱮᱱᱮᱡ ᱠᱟᱱᱟᱭ, ᱩᱱᱤ ᱫᱚ ᱨᱟᱹᱥᱠᱟᱹᱜ ᱠᱟᱱᱟᱭ᱾ ᱟᱨ ᱚᱠᱚᱭ ᱫᱚ ᱦᱤᱨᱳ ᱠᱟᱱᱟᱭ ᱟᱨ ᱩᱱᱤ ᱮᱞᱵᱟᱢ ᱮ ᱯᱟᱴ ᱫᱟ, ᱯᱷᱤᱞᱢ ᱠᱚ ᱯᱟᱴ ᱫᱟ, ᱥᱮ ᱥᱚᱨᱴ ᱵᱷᱤᱰᱤᱭᱳ ᱠᱚ ᱯᱟᱴ ᱫᱟ, ᱱᱩᱠᱩ ᱠᱚᱲᱟ ᱦᱚᱸᱠᱚ ᱥᱤᱜᱟᱨᱮᱴ ᱠᱚ ᱧᱩᱭ ᱜᱮᱭᱟ, ᱦᱟᱺᱰᱤ ᱠᱚ ᱧᱩᱭ ᱜᱮᱭᱟ, ᱜᱩᱴᱠᱟ ᱦᱚᱸᱠᱚ ᱧᱩᱭ ᱜᱮᱭᱟ᱾ ᱛᱚᱵᱮ ᱱᱩᱠᱩ ᱦᱚᱸ ᱥᱟᱱᱛᱟᱞᱤ ᱤᱱᱰᱟᱥᱴᱨᱤ ᱠᱷᱚᱱ ᱩᱰᱩᱠ ᱠᱚᱯᱮ᱾ ᱪᱮᱫᱟᱜ? ᱱᱩᱭ ᱦᱚᱸ ᱦᱟᱺᱰᱤ ᱧᱩᱭᱫᱟ, ᱱᱩᱭ ᱦᱚᱸ ᱥᱤᱜᱟᱨᱮᱴ ᱮ ᱧᱩᱭᱫᱟ, ᱱᱩᱭ ᱦᱚᱸ ᱜᱩᱴᱠᱟᱭ ᱡᱚᱢ ᱫᱟ, ᱱᱩᱭ ᱦᱚᱸ ᱟᱭᱢᱟ ᱞᱮᱠᱟᱱᱟᱜ ᱱᱟᱥᱟᱭ ᱦᱟᱛᱟᱣ ᱫᱟ, ᱜᱟᱸᱡᱟ ᱠᱚ ᱧᱩᱭᱫᱟ ᱟᱫᱚᱢ ᱠᱚ᱾ ᱛᱚ ᱱᱩᱠᱩ ᱦᱚᱸ ᱩᱰᱩᱠ ᱠᱚᱯᱮ, ᱠᱚᱲᱟ ᱦᱚᱲ ᱦᱚᱸ᱾ ᱡᱟᱦᱟᱸᱭ ᱥᱳᱥᱟᱞ ᱢᱤᱰᱤᱭᱟ ᱨᱮ ᱠᱟᱹᱢᱤᱭᱟ ᱥᱮ ᱡᱟᱦᱟᱸᱭ ᱥᱟᱱᱛᱟᱞᱤ ᱤᱱᱰᱟᱥᱴᱨᱤ ᱨᱮ ᱠᱟᱹᱢᱤᱭᱟ, ᱩᱱᱤ ᱫᱚ ᱢᱤᱫᱴᱮᱡ ᱡᱤᱱᱤᱥ ᱜᱮ ᱡᱚᱢ ᱵᱟᱝ ᱫᱚᱨᱠᱟᱨᱟ᱾ ᱪᱮᱫᱟᱜ ᱥᱮ ᱟᱵᱚᱣᱟᱜ ᱥᱟᱱᱛᱟᱞ ᱤᱱᱰᱟᱥᱴᱨᱤ ᱵᱟᱹᱲᱤᱡᱚᱜ ᱠᱟᱱᱟ᱾ ᱟᱨᱮ ᱧᱮᱞ ᱠᱚᱯᱮ ᱥᱮ ᱩᱱᱠᱩ ᱡᱟᱦᱟᱸ ᱛᱤᱱᱟᱹᱜ ᱱᱮᱛᱟ, ᱩᱱᱠᱩ ᱦᱟᱺᱰᱤ ᱠᱚ ᱧᱩᱭᱫᱟ᱾ ᱡᱩᱫᱤ ᱢᱤᱫᱴᱮᱡ ᱟᱵᱚ ᱫᱤᱥᱚᱢ ᱨᱤᱱᱤᱡ ᱱᱮᱛᱟ ᱠᱟᱱᱟᱭ ᱟᱨ ᱩᱱᱤ ᱦᱟᱺᱰᱤ ᱧᱩᱭᱟ, ᱛᱚᱵᱮ ᱩᱱᱤᱭᱟᱜ ᱫᱚ ᱪᱮᱫ ᱦᱚᱸ ᱵᱟᱝ ᱜᱟᱹᱞᱛᱤ ᱠᱟᱱ ᱛᱟᱭᱟ᱾ ᱡᱟᱦᱟᱸᱭ ᱢᱚᱦᱤᱞᱟ ᱧᱩᱭᱟᱭ, ᱚᱱᱮ ᱠᱚ ᱢᱮᱱ ᱞᱮᱠᱟ, ᱧᱩ ᱠᱮᱫᱟ ᱠᱚ ᱨᱟᱹᱥᱠᱟᱹ ᱨᱟᱹᱥᱠᱟᱹ ᱛᱮ, ᱵᱤᱭᱟᱨ ᱜᱮᱠᱚ, ᱵᱤᱭᱟᱨ ᱫᱚ ᱚᱠᱚᱭᱴᱟᱜ ᱵᱟᱭ ᱧᱩᱭᱟ? ᱵᱤᱭᱟᱨ ᱫᱚᱠᱚ ᱧᱩᱭᱮᱫ ᱠᱟᱱ ᱜᱮᱭᱟ, ᱜᱚᱴᱟ ᱚᱞ ᱤᱱᱰᱤᱭᱟ ᱨᱮ ᱧᱮᱞᱚᱜᱚᱜ ᱠᱟᱱ ᱜᱮᱭᱟ᱾ ᱛᱚ ᱩᱱᱠᱩᱣᱟᱜ ᱫᱚ ᱜᱟᱹᱞᱛᱤ ᱠᱟᱱᱟ᱾ ᱟᱨ ᱥᱮ ᱟᱛᱳ ᱯᱟᱲᱟ ᱨᱮ ᱧᱮᱞ ᱠᱚᱯᱮ, ᱴᱩᱠᱩᱡ ᱦᱟᱺᱰᱤ, ᱯᱟᱹᱣᱨᱟᱹ ᱦᱟᱺᱰᱤ ᱜᱚᱜᱚ ᱦᱚᱲ ᱠᱚ ᱧᱩᱭᱫᱟ, ᱩᱱᱠᱩ ᱫᱚ ᱜᱟᱹᱞᱛᱤ ᱫᱚ ᱵᱟᱝ ᱠᱟᱱᱟ, ᱩᱱᱠᱩ ᱫᱚ ᱴᱷᱤᱠ ᱜᱮᱭᱟ ᱠᱚ, ᱩᱱᱠᱩ ᱫᱚ ᱜᱚᱜᱚ ᱠᱟᱱᱟ ᱠᱚ, ᱩᱱᱠᱩ ᱫᱚᱠᱚ ᱧᱩᱭᱟ, ᱡᱚᱢᱟᱠᱚ ᱟᱨ ᱠᱚ ᱨᱟᱹᱥᱠᱟᱹ ᱨᱮᱠᱚ ᱛᱟᱦᱮᱱᱟ᱾ ᱛᱚ ᱩᱱᱠᱩ ᱦᱚᱸ ᱛᱚ ᱟᱯᱮ ᱧᱮᱞ ᱠᱚᱯᱮ, ᱚᱠᱚᱭᱴᱟᱜ ᱡᱩᱫᱤ ᱜᱚᱜᱚ ᱦᱚᱲᱮ ᱧᱩᱭᱮᱫ ᱠᱟᱱ ᱠᱷᱟᱡ, ᱜᱚᱜᱚ ᱦᱚᱲ ᱩᱱᱤ ᱦᱚᱸ ᱢᱟᱱᱟ ᱫᱚᱨᱠᱟᱨ ᱜᱮ᱾ ᱧᱮᱞ ᱠᱚᱯᱮ ᱟᱯᱮ ᱦᱟᱹᱴᱤᱭᱟᱹ ᱵᱟᱹᱴᱤᱭᱟᱹ ᱨᱮ ᱡᱟᱦᱟᱸ ᱠᱚᱨᱮ ᱜᱚᱜᱚ ᱦᱚᱲ ᱠᱚ ᱦᱟᱺᱰᱤ ᱠᱚ ᱧᱩᱭᱮᱫᱟ, ᱟᱫᱚ ᱩᱱᱠᱩ ᱫᱚᱵᱚᱱ ᱪᱤᱠᱟ ᱠᱚᱣᱟ? ᱩᱱᱠᱩ ᱦᱚᱸ ᱨᱳᱥᱴᱤᱝ ᱠᱚᱯᱮ᱾ ᱟᱯᱮ ᱡᱟᱦᱟᱸᱭᱴᱟᱜ ᱪᱚᱴ ᱛᱮ ᱨᱟᱠᱟᱵᱼᱟ, ᱩᱱᱤ ᱫᱚᱯᱮ ᱢᱮᱛᱟᱭᱟ ᱱᱩᱭ ᱫᱚ ᱱᱟᱥᱮᱱᱟᱜ ᱜᱟᱹᱞᱛᱤ ᱠᱮᱫᱟ, ᱥᱮ ᱡᱟᱦᱟᱸᱭ ᱚᱸᱰᱮ ᱠᱚ ᱢᱮᱱ ᱞᱮᱠᱟ ᱚᱠᱚᱭᱴᱟᱜ ᱱᱟᱥᱮᱱᱟᱜ ᱜᱟᱹᱞᱛᱤᱭᱟ, ᱩᱱᱤ ᱫᱚᱠᱚ ᱧᱮᱞ ᱧᱟᱢᱮ ᱜᱮᱭᱟ᱾ ᱟᱨ ᱧᱮᱞ ᱧᱟᱢᱮ ᱜᱮᱭᱟ ᱯᱮ᱾ ᱟᱨ ᱞᱟᱥᱴ ᱨᱮᱧ ᱞᱟᱹᱭ ᱟᱯᱮ ᱠᱟᱱᱟ, ᱟᱯᱮ ᱱᱚᱣᱟ ᱵᱷᱤᱰᱤᱭᱳ ᱧᱮᱞ ᱠᱟᱛᱮ ᱟᱯᱮ ᱡᱩᱫᱤ ᱤᱧ ᱯᱮ ᱨᱳᱥᱴᱤᱝ ᱤᱧᱟ, ᱛᱚᱵᱮ ᱴᱷᱤᱠ ᱜᱮᱭᱟ, ᱨᱳᱥᱴᱤᱝ ᱤᱧ ᱯᱮ, ᱟᱯᱮᱭᱟᱜ ᱠᱳᱭ ᱯᱨᱚᱵᱞᱮᱢ ᱵᱟᱹᱱᱩᱜ ᱠᱟᱫᱟ ᱟᱨ ᱤᱧᱟᱹᱜ ᱯᱨᱚᱵᱞᱮᱢ ᱵᱟᱹᱱᱩᱜ ᱠᱟᱫᱟ᱾ ᱪᱮᱫᱟᱜ ᱥᱮ ᱤᱧ ᱫᱚ ᱢᱟᱹᱨᱤᱭᱟᱢ ᱦᱮᱢᱵᱨᱚᱢ ᱫᱚ, ᱩᱱᱤ ᱫᱚ ᱥᱟᱯᱳᱨᱴ ᱨᱮᱜᱮᱭ ᱛᱟᱦᱮᱱᱟ᱾ ᱟᱨ ᱩᱱᱤ ᱫᱚ ᱢᱤᱫᱴᱮᱡ ᱤᱧ ᱥᱮᱫ ᱠᱷᱚᱡ ᱩᱱᱤ ᱫᱳᱥᱛᱤ ᱠᱟᱱᱟᱭ, ᱚᱱᱟᱛᱮ ᱤᱧ ᱥᱟᱯᱳᱨᱴᱟᱭ ᱠᱟᱱᱟ᱾ ᱟᱨ ᱟᱯᱮ ᱡᱟᱦᱟᱱᱟᱜ ᱜᱮᱯᱮ ᱢᱮᱱ, ᱨᱚᱲ ᱯᱮ᱾ ᱵᱟᱥ, ᱱᱤᱭᱟᱹ ᱨᱚᱲ ᱠᱟᱛᱮ ᱤᱧᱤᱧ ᱢᱩᱪᱟᱹᱫ ᱮᱫᱟ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ ᱢᱟᱛᱚᱨᱚᱢ᱾